ᱱᱤᱛᱚᱜ ᱫᱚ ᱱᱟᱦᱟᱜ ᱟᱞᱮ ᱵᱩᱨᱩ ᱵᱷᱤᱛᱤᱨ ᱨᱮ ᱢᱮᱱᱟᱜ ᱞᱮᱭᱟ ᱟᱨ ᱩᱫ ᱯᱟᱱᱛᱮ ᱞᱮ ᱦᱮᱡ ᱟᱠᱟᱱᱟ᱾ ᱟᱨ ᱫᱮᱠᱷᱩᱣᱟ ᱧᱟᱢᱮᱫᱼᱟ ᱥᱮ ᱵᱟᱝᱟ᱾ ᱟᱨ ᱩᱱᱤ ᱛᱟᱞᱮ ᱢᱟᱲᱟᱝ ᱛᱮ ᱢᱤᱫ ᱦᱚᱲᱮ ᱥᱮᱱ ᱮᱱᱟ ᱟᱨ ᱤᱧ ᱱᱚᱜᱼᱚ ᱱᱚᱛᱮ ᱨᱮ ᱢᱤᱱᱟᱹᱧᱟ᱾ ᱟᱨ ᱱᱚᱜᱼᱚᱭ ᱧᱮᱞᱤᱧ ᱠᱟᱱᱟ ᱯᱮ ᱪᱮᱫ ᱞᱮᱠᱟ ᱠᱟᱛᱮᱧ ᱦᱮᱡ ᱟᱠᱟᱱᱟ᱾ ᱟᱨ ᱡᱟᱦᱟᱸ ᱜᱮ ᱱᱟᱦᱟᱜ ᱧᱤᱫᱟᱹ ᱜᱤᱛᱤᱡ ᱞᱮᱱ ᱛᱟᱦᱮᱱᱤᱧ ᱟᱨ ᱜᱤᱛᱤᱡ ᱵᱮᱨᱮᱫ ᱠᱟᱛᱮᱫ ᱥᱤᱫᱷᱟᱹ ᱦᱚᱦᱚᱣᱟᱫᱤᱧᱟ ᱠᱚ, ᱢᱮᱱᱮᱫᱼᱟ ᱠᱚ, "ᱫᱮᱞᱟ ᱵᱚᱱ ᱵᱩᱨᱩ ᱥᱮᱫ ᱵᱚᱱ ᱫᱟᱬᱟ ᱟᱹᱜᱩᱭᱟ᱾" ᱜᱟᱢᱪᱷᱟ ᱛᱟᱦᱮᱸ ᱠᱟᱱᱟ ᱤᱧᱟᱹᱜ ᱟᱴᱮᱫ ᱨᱮ, ᱟᱨ ᱜᱟᱢᱪᱷᱟᱧ ᱥᱟᱵ ᱠᱮᱜᱼᱟ ᱟᱨᱤᱧ ᱦᱮᱡ ᱮᱱᱟ ᱥᱤᱫᱷᱟᱹ ᱵᱩᱲᱤᱭᱟᱹ ᱢᱤᱫᱴᱟᱝ ᱥᱟᱵ ᱠᱟᱛᱮᱫ᱾ ᱟᱨ ᱫᱟᱬᱟᱱ ᱠᱟᱱᱟᱞᱮ ᱱᱟᱦᱟᱜ, ᱱᱤᱛᱚᱜ ᱵᱩᱨᱩ ᱨᱮ ᱢᱮᱱᱟᱜ ᱞᱮᱭᱟ ᱟᱨ ᱩᱫ ᱞᱮ ᱯᱟᱱᱛᱮᱭᱮᱜᱼᱟ᱾ ᱫᱮᱠᱷᱤ ᱵᱟ ᱛᱤᱱᱟᱹᱜ ᱞᱮ ᱧᱟᱢᱮᱜᱼᱟ ᱥᱮ ᱵᱟᱞᱮ ᱧᱟᱢᱮᱜᱼᱟ, ᱟᱨ ᱟᱯᱮ ᱠᱚ ᱱᱟᱦᱟᱜ ᱞᱮ ᱧᱮᱞ ᱦᱚᱪᱚ ᱯᱮᱭᱟ ᱱᱟᱦᱟᱜ᱾ ᱦᱳᱭ ᱜᱟᱛᱮ ᱠᱚ, ᱟᱨ ᱛᱮᱦᱮᱧᱟᱜ ᱵᱷᱤᱰᱤᱭᱳ ᱥᱟᱞᱟᱜ ᱛᱮ ᱤᱧ ᱜᱮ ᱮᱢ ᱮᱥ ᱦᱟᱸᱥᱫᱟ᱾ ᱫᱮᱞᱟ ᱵᱚᱱ ᱛᱚᱵᱮ, ᱟᱨ ᱚᱠᱟ ᱞᱮᱠᱟ ᱜᱟᱡᱟᱲ ᱨᱮ ᱩᱫ ᱞᱮ ᱯᱟᱱᱛᱮᱭᱮᱜᱼᱟ, ᱚᱱᱟ ᱠᱚᱜᱮ ᱵᱚᱱ ᱧᱮᱞᱟ, ᱟᱨ ᱛᱤᱱᱟᱹᱜ ᱞᱮ ᱧᱟᱢᱮᱜᱼᱟ, ᱚᱱᱟ ᱠᱚ ᱡᱚᱛᱚ ᱦᱚᱲ ᱜᱮᱵᱚᱱ ᱧᱮᱞᱟ᱾ ᱧᱟᱢ ᱢᱟᱞᱮ ᱪᱮ ᱱᱟᱦᱟᱜ ᱵᱟᱝᱟ, ᱵᱟᱝᱟ, ᱧᱟᱢ ᱜᱚᱫ ᱠᱮᱜᱼᱟ ᱞᱮ ᱵᱷᱟᱹᱭ᱾ ᱱᱮᱜᱼᱮ ᱛᱟᱨᱟ ᱚᱢᱚᱱ ᱟᱠᱟᱱᱟ, ᱟᱨ ᱱᱚᱜᱼᱚ ᱱᱚᱣᱟ ᱠᱚᱨᱮ ᱟᱹᱰᱤ ᱫᱚ ᱵᱟᱭ ᱥᱟᱲ ᱟᱠᱟᱱᱟ᱾ ᱧᱮᱞᱮᱫᱼᱟ ᱯᱮ ᱛᱟᱵᱚᱱ, ᱱᱚᱜᱼᱚᱭ ᱱᱟᱦᱟᱜ ᱮᱱᱮ ᱚᱱᱠᱟ ᱚᱢᱚᱱ ᱟᱠᱟᱱᱟ, ᱟᱨ ᱱᱚᱜᱼᱚ ᱱᱚᱝᱠᱟ ᱠᱚ, ᱟᱨ ᱚᱱᱮ ᱤᱱᱟᱹ ᱠᱚᱫᱚ ᱥᱟᱲ ᱵᱟᱲᱟ ᱧᱚᱜ ᱟᱠᱟᱱᱟ, ᱟᱨ ᱟᱫᱷᱟ ᱫᱚᱞᱮ ᱦᱟᱞᱟᱝ ᱤᱫᱤ ᱜᱚᱫ ᱟᱠᱟᱫᱼᱟ ᱱᱟᱦᱟᱜ᱾ ᱦᱟᱞᱟᱝ ᱤᱫᱤ ᱟᱠᱟᱫ ᱞᱮ ᱱᱚᱜᱼᱚᱭ ᱤᱱᱟᱹ ᱠᱚᱨᱮ ᱱᱚᱝᱠᱟ ᱜᱩᱲᱫᱟᱹ ᱵᱟᱲᱟ ᱟᱠᱟᱫ ᱦᱟᱞᱟᱝ ᱠᱟᱛᱮᱫ, ᱟᱨ ᱠᱚᱢ ᱫᱷᱟᱨᱟ ᱜᱮ ᱚᱢᱚᱱ ᱟᱠᱟᱱᱟ, ᱩᱱᱟᱹᱜ ᱰᱷᱮᱨ ᱫᱚ ᱵᱟᱭ ᱚᱢᱚᱱ ᱟᱠᱟᱱᱟ᱾ ᱟᱨ ᱵᱮᱜᱽ ᱨᱮ ᱠᱟᱹᱴᱤᱡ ᱞᱮ ᱥᱟᱢᱵᱟᱣ ᱧᱚᱜ ᱟᱠᱟᱫᱼᱟ, ᱟᱨ ᱱᱚᱰᱮ ᱞᱮ ᱧᱟᱢ ᱟᱠᱟᱫᱼᱟ, ᱦᱟᱞᱟᱝ ᱮᱫᱼᱟ ᱞᱮ᱾ ᱱᱚᱣᱟ ᱞᱟᱴᱟ ᱠᱚᱨᱮ ᱚᱢᱚᱱ ᱟᱠᱟᱱᱟ, ᱵᱟᱭ ᱧᱮᱞ ᱴᱷᱤᱠ ᱠᱟᱱᱟ ᱩᱱᱟᱹᱜ ᱫᱚ᱾ ᱟᱨ ᱫᱮᱠᱷᱤ ᱛᱤᱱᱟᱹᱜ ᱞᱮ ᱦᱟᱞᱟᱝ ᱮᱫᱼᱟ ᱱᱟᱦᱟᱜ, ᱟᱨ ᱛᱟᱭᱚᱢ ᱛᱮ ᱦᱟᱸᱜ ᱞᱮ ᱧᱮᱞ ᱦᱚᱪᱚ ᱯᱮᱭᱟ ᱛᱟᱵᱚᱱ᱾ ᱚᱱᱟ ᱞᱟᱴᱟ ᱠᱚᱨᱮ ᱢᱮᱱᱟᱜᱼᱟ, ᱟᱨ ᱧᱮᱞᱟᱢᱮᱫᱼᱟ ᱯᱮ ᱵᱚᱞᱮ ᱚᱱᱮ ᱟᱪᱪᱷᱟ ᱟᱹᱰᱤ ᱦᱩᱰᱤᱧ ᱫᱷᱟᱨᱟ ᱧᱮᱞᱚᱜ ᱠᱟᱱᱟ ᱚᱱᱟ ᱠᱚᱨᱮ᱾ ᱟᱨ ᱱᱚᱜᱼᱚ ᱱᱟ ᱠᱚᱨᱮ ᱚᱢᱚᱱ ᱟᱠᱟᱱᱟ᱾ ᱱᱚᱜᱼᱚᱭ ᱧᱮᱞᱮᱫᱼᱟ ᱯᱮ, ᱱᱚᱜᱼᱚᱭ ᱚᱢᱚᱱ ᱟᱠᱟᱱᱟ᱾ ᱚᱱᱟ ᱞᱟᱴᱟ ᱠᱚᱨᱮ ᱚᱢᱚᱱ ᱧᱚᱜ ᱟᱠᱟᱱᱟ, ᱚᱱᱮ ᱠᱚ ᱧᱮᱞᱚᱜ ᱠᱟᱱᱟ᱾ ᱟᱪᱪᱷᱟ, ᱟᱪᱪᱷᱟ᱾ ᱛᱚ ᱫᱮᱠᱷᱤ ᱟᱨᱦᱚᱸ ᱱᱟᱜ ᱚᱱᱠᱟ ᱜᱮᱞᱮ ᱯᱟᱱᱛᱮᱭᱮᱫᱼᱟ ᱞᱮ, ᱟᱨ ᱚᱠᱟ ᱠᱚᱨᱮ ᱞᱮ ᱧᱟᱢᱟ ᱱᱟᱦᱟᱜ, ᱥᱤᱫᱷᱟᱹ ᱱᱟᱦᱟᱜ ᱟᱯᱮ ᱱᱟᱦᱟᱜ ᱞᱮ ᱧᱮᱞ ᱦᱚᱪᱚ ᱯᱮᱭᱟ ᱛᱟᱵᱚᱱ᱾ ᱟᱫᱚ ᱜᱟᱛᱮ, ᱱᱤᱛᱚᱜ ᱫᱚ ᱱᱟᱦᱟᱜ ᱠᱟᱹᱴᱤᱡ ᱩᱫ ᱱᱚᱛᱮ ᱨᱮ ᱵᱟᱨᱭᱟ ᱯᱮᱭᱟᱧ ᱧᱟᱢ ᱟᱠᱟᱫᱼᱟ᱾ ᱟᱨ ᱫᱮᱠᱷᱤ ᱵᱟ ᱛᱤᱱᱟᱹᱜ ᱩᱫ ᱢᱮᱱᱟᱜᱼᱟ, ᱧᱮᱞ ᱦᱚᱪᱚ ᱯᱮᱭᱟᱹᱧ ᱛᱟᱵᱚᱱ ᱦᱟᱸᱜ᱾ ᱟᱫᱚ ᱱᱚᱜᱼᱚᱭ ᱜᱟᱛᱮ ᱠᱚ ᱱᱟᱦᱟᱜ, ᱩᱫ ᱫᱚ ᱱᱟᱦᱟᱜ ᱟᱹᱰᱤ ᱟᱪᱷᱟᱲᱤ ᱜᱮ ᱦᱮᱱᱟᱜᱼᱟ᱾ ᱱᱚᱰᱮ ᱢᱤᱫᱴᱤᱡ ᱱᱚᱜᱼᱚ ᱱᱚᱰᱮ ᱚᱢᱚᱱ ᱟᱠᱟᱱᱟ, ᱱᱚᱜᱼᱚᱭ ᱧᱮᱞᱮᱫᱼᱟ ᱯᱮ ᱛᱟᱵᱚᱱ᱾ ᱟᱨ ᱱᱚᱜᱼᱚ ᱱᱚᱰᱮ ᱢᱤᱫᱴᱤᱡ ᱚᱢᱚᱱ ᱟᱠᱟᱱᱟ᱾ ᱟᱨ ᱮᱱ ᱮᱸᱰᱮ ᱢᱤᱫᱴᱤᱡ ᱚᱢᱚᱱ ᱟᱠᱟᱱᱟ, ᱦᱟᱱᱮ ᱦᱟᱸᱰᱮ ᱢᱤᱫᱴᱤᱡ ᱚᱢᱚᱱ ᱟᱠᱟᱱᱟ᱾ ᱯᱩᱱᱭᱟᱹ ᱜᱮ ᱱᱟᱦᱟᱜ ᱤᱧ ᱧᱮᱞ ᱧᱟᱢ ᱟᱠᱟᱫᱼᱟ᱾ ᱛᱚ ᱛᱤᱱᱟᱹᱜ ᱚᱢᱚᱱ ᱟᱠᱟᱱᱟ ᱞᱟᱴᱟ ᱵᱷᱤᱛᱟᱹᱨ ᱨᱮ, ᱛᱚ ᱵᱟᱭ ᱧᱮᱞᱚᱜ ᱠᱟᱱᱟ ᱱᱟᱦᱟᱜ᱾ ᱛᱚ ᱫᱮᱠᱷᱤᱭᱟ ᱯᱟᱱᱛᱮ ᱵᱤᱰᱟᱹᱣ ᱟᱵᱚᱱ, ᱧᱟᱢ ᱠᱷᱟᱱ ᱫᱚ ᱱᱟᱦᱟᱜ ᱵᱚᱱ ᱡᱚᱛᱚ ᱜᱮ ᱱᱟᱦᱟᱜ ᱤᱧ ᱟᱹᱜᱩᱭᱮᱫᱼᱟ ᱟᱯᱮ ᱠᱚ ᱥᱟᱢᱟᱝ ᱛᱮ ᱛᱟᱵᱚᱱ᱾ ᱱᱚᱜᱼᱚ ᱱᱚᱝᱠᱟ ᱟᱠᱟᱱ ᱛᱮ ᱚᱱᱟ ᱨᱮᱜᱮ ᱵᱟᱭ ᱧᱟᱢᱚᱜ ᱠᱟᱱᱟ᱾ ᱱᱮᱜᱼᱮ ᱱᱤᱝᱠᱟᱹ ᱧᱚᱜ ᱟᱠᱟᱱ ᱛᱮ᱾ ᱱᱮᱜᱼᱮ ᱱᱤᱝᱠᱟᱹ ᱧᱚᱜ ᱟᱠᱟᱱᱟ ᱩᱫ ᱱᱟᱦᱟᱜ, ᱚᱱᱮ ᱩᱰᱤ ᱫᱚ ᱵᱟᱭ ᱞᱟᱹᱴᱩ ᱟᱠᱟᱱᱟ᱾ ᱱᱮᱜᱼᱮ ᱱᱤᱝᱠᱟᱹ ᱟᱠᱟᱱᱟ ᱛᱟᱵᱚᱱ ᱩᱫ ᱠᱚᱫᱚ, ᱧᱮᱞᱮᱫᱼᱟ ᱯᱮ ᱮᱱᱮ᱾ ᱚᱱᱟᱛᱮ ᱯᱟᱞᱮ ᱵᱟᱞᱮ ᱧᱟᱢ ᱫᱷᱟᱨᱟᱭᱮᱫᱼᱟ, ᱵᱟᱠᱷᱟᱱ ᱟᱹᱰᱤ ᱡᱳᱨ ᱜᱮ ᱧᱟᱢᱚᱜᱼᱟ ᱦᱩᱱᱟᱹᱝ ᱱᱚᱣᱟ ᱵᱩᱨᱩ ᱨᱮᱫᱚ᱾ ᱟᱫᱚ ᱫᱮᱠᱷᱤ, ᱪᱮᱥᱴᱟ ᱵᱤᱰᱟᱹᱣᱮᱫ ᱜᱮᱭᱟ ᱱᱟᱦᱟᱜ ᱞᱮ ᱧᱟᱢ ᱞᱟᱹᱜᱤᱫ᱾ ᱱᱤᱛᱚᱜ ᱫᱚ ᱱᱟᱦᱟᱜ ᱟᱞᱮ ᱩᱫ ᱦᱟᱞᱟᱝ ᱠᱷᱚᱱ ᱫᱚᱞᱮ ᱚᱰᱚᱠᱮᱱᱟ ᱟᱨ ᱜᱚᱰᱟ ᱥᱮᱫ᱾ ᱟᱨ ᱫᱮᱠᱷᱤᱣᱟ ᱢᱟᱲᱟᱝ ᱥᱮᱫ ᱨᱮ ᱟᱨ ᱢᱤᱫᱴᱟᱝ, ᱟᱭ ᱵᱟᱱᱰᱤ, ᱟᱨ ᱢᱤᱫᱴᱟᱝ ᱜᱚᱰᱟ ᱱᱟᱦᱟᱜ ᱢᱮᱱᱟᱜᱼᱟ᱾ ᱟᱫᱚ ᱚᱱᱟ ᱜᱚᱰᱟ ᱞᱮ ᱧᱮᱞ ᱛᱚᱨᱟᱭᱟ ᱟᱨ ᱛᱤᱱᱟᱹᱜ ᱞᱮ ᱧᱟᱢᱮᱜᱼᱟ, ᱢᱩᱪᱟᱹᱫ ᱨᱮ ᱱᱟᱦᱟᱜ ᱡᱚᱛᱚᱧ ᱫᱮᱠᱷᱟᱣ ᱟᱯᱮᱭᱟ ᱛᱤᱱᱟᱹᱜ ᱜᱟᱱ ᱞᱮ ᱧᱟᱢᱮᱜᱼᱟ ᱛᱟᱵᱚᱱ᱾ ᱟᱨ ᱥᱚᱲᱮᱭᱟᱜᱼᱟ ᱪᱮ ᱞᱮ ᱩᱛᱩᱭᱮᱜᱼᱟ ᱞᱮ, ᱚᱱᱟ ᱫᱚ ᱱᱟᱦᱟᱜ ᱩᱫ ᱧᱮᱞ ᱨᱮᱜᱮ ᱴᱷᱤᱠᱟᱹᱜᱼᱟ, ᱱᱚᱣᱟ ᱩᱛᱩ ᱥᱚᱵᱷᱟᱜᱼᱟ ᱪᱮ ᱥᱚᱲᱮ ᱥᱚᱵᱷᱟᱜᱼᱟ ᱢᱮᱱᱛᱮ᱾ ᱟᱫᱚ ᱫᱮᱠᱷᱤᱣᱟ, ᱟᱞᱮ ᱪᱮᱥᱴᱟᱭᱮᱫᱼᱟ ᱱᱟᱦᱟᱜ ᱞᱮ, ᱟᱨ ᱰᱷᱮᱨ ᱧᱚᱜ ᱜᱮ ᱧᱟᱢ ᱞᱟᱹᱜᱤᱫ ᱱᱟᱦᱟᱜ᱾ ᱟᱨ ᱛᱤᱱᱟᱹᱜ ᱜᱮ ᱵᱷᱟᱜᱽᱭᱚ ᱥᱟᱛᱷᱮᱫ ᱞᱮᱭᱟᱭ, ᱟᱨ ᱛᱤᱱᱟᱹᱜ ᱞᱮ ᱧᱟᱢ ᱫᱟᱲᱮᱭᱟᱜ ᱠᱟᱱᱟ, ᱧᱮᱞᱟᱵᱚᱱ ᱱᱟᱦᱟᱜ᱾ ᱛᱚᱵᱮ ᱥᱮᱱᱚᱜ ᱠᱟᱱᱟᱞᱮ ᱱᱤᱛᱚᱜ ᱫᱚ ᱱᱟᱦᱟᱜ ᱜᱚᱰᱟ ᱠᱷᱚᱱ ᱚᱰᱚᱠ ᱠᱟᱛᱮᱫ ᱜᱮ ᱱᱟᱦᱟᱜ᱾ ᱟᱨ ᱩᱫ ᱫᱚ ᱱᱟᱦᱟᱜ ᱜᱟᱛᱮ ᱠᱚ, ᱱᱮᱜᱼᱮ ᱱᱤᱱᱟᱹᱜ ᱞᱮ ᱦᱟᱹᱴᱤᱧ ᱠᱮᱜᱼᱟ᱾ ᱯᱮ ᱦᱚᱲ ᱞᱮ ᱥᱮᱱ ᱞᱮᱱᱟ, ᱡᱚᱛᱚ ᱦᱚᱲ ᱜᱮ ᱱᱟᱣᱟ ᱠᱮᱫ ᱞᱮᱠᱟ ᱞᱮ ᱦᱟᱹᱴᱤᱧ ᱧᱚᱜ ᱮᱱᱟ᱾ ᱟᱨ ᱱᱤᱭᱟᱹ ᱩᱫ ᱫᱚ ᱱᱟᱦᱟᱜ ᱥᱚᱲᱮ ᱫᱚ ᱵᱟᱝ ᱜᱟᱱᱚᱜᱼᱟ, ᱠᱚᱢ ᱧᱚᱜ ᱜᱮᱭᱟ᱾ ᱟᱨ ᱱᱤᱭᱟᱹ ᱫᱚ ᱟᱹᱲᱩ ᱠᱚ ᱥᱟᱞᱟᱜ ᱜᱮ ᱩᱛᱩ ᱵᱟᱲᱟ ᱧᱚᱜ ᱦᱩᱭᱩᱜᱼᱟ᱾ ᱟᱨ ᱪᱮᱥᱴᱟ ᱦᱩᱭᱩᱜᱼᱟ ᱜᱟᱯᱟ ᱱᱟᱦᱟᱜ᱾ ᱯᱷᱟᱭᱱᱟᱞᱤ ᱜᱟᱛᱮ, ᱟᱨ ᱤᱧ ᱱᱤᱛᱚᱜ ᱫᱟᱜ ᱢᱟᱹᱰᱤ ᱠᱚ ᱥᱟᱵ ᱵᱟᱲᱟ ᱠᱟᱛᱮᱫ ᱟᱨ ᱱᱚᱛᱮ ᱢᱮᱨᱚᱢ ᱜᱩᱯᱤ ᱥᱮᱫ ᱤᱧ ᱦᱮᱡ ᱟᱠᱟᱱᱟ᱾ ᱟᱨ ᱧᱮᱞᱮᱫᱼᱟ ᱯᱮ, ᱱᱚᱣᱟ ᱫᱚ ᱱᱟᱦᱟᱜ ᱟᱵᱚ ᱴᱟᱝᱜᱽᱨᱟᱯᱟᱲᱟ ᱥᱴᱮᱥᱚᱱ ᱠᱟᱱᱟ᱾ ᱟᱨ ᱱᱚᱣᱟ ᱥᱩᱨ ᱨᱮᱜᱮ ᱱᱟᱦᱟᱜ ᱤᱧ ᱢᱮᱨᱚᱢ ᱤᱧ ᱨᱟᱲᱟ ᱟᱠᱟᱫ ᱠᱚᱣᱟ᱾ ᱟᱨ ᱱᱩᱠᱩ ᱠᱚ ᱱᱟᱦᱟᱜ ᱟᱹᱛᱤᱧ ᱠᱟᱛᱮ ᱠᱚ ᱵᱤ ᱵᱟᱲᱟ ᱧᱚᱜ ᱞᱮᱱᱠᱷᱟᱱ ᱚᱲᱟᱜ ᱥᱮᱫ ᱤᱧ ᱤᱫᱤ ᱠᱚᱣᱟ᱾ ᱟᱨ ᱫᱷᱤᱱᱟᱹᱝ ᱫᱚ ᱢᱤᱫᱴᱟᱝ ᱥᱚᱨᱴ ᱠᱚᱢᱮᱰᱤ ᱵᱷᱤᱰᱤᱭᱳ ᱮᱱᱴᱟᱨᱴᱮᱱᱢᱮᱱᱴ ᱞᱟᱹᱜᱤᱫ ᱥᱩᱴᱤᱝ ᱦᱩᱭᱩᱜᱼᱟ᱾ ᱟᱨ ᱟᱯᱮ ᱠᱚ ᱥᱟᱢᱟᱝ ᱛᱮ ᱤᱧ ᱟᱹᱰᱤ ᱩᱥᱟᱹᱨᱟ ᱜᱮ ᱱᱟᱦᱟᱜ ᱤᱧ ᱟᱹᱜᱩᱭᱟ᱾ ᱟᱨ ᱫᱮᱞᱟ ᱵᱚᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱱᱚᱣᱟ ᱵᱷᱤᱰᱤᱭᱳ ᱠᱩᱥᱤᱭᱟᱜ ᱠᱷᱟᱱ ᱵᱚᱱ ᱟᱨ ᱢᱤᱢᱤᱫᱴᱤᱡ ᱞᱟᱭᱤᱠ ᱢᱟ ᱛᱟᱵᱚᱱ᱾ ᱟᱨ ᱛᱤᱱᱟᱹᱜ ᱟᱯᱮ ᱠᱚᱣᱟᱜ ᱜᱚᱲᱚ ᱥᱚᱯᱚᱦᱚᱫ ᱤᱫᱤ ᱠᱟᱛᱮᱫ ᱤᱧ ᱢᱟᱲᱟᱝ ᱥᱮᱫ ᱤᱧ ᱥᱮᱱᱚᱜ ᱠᱟᱱᱟ, ᱚᱱᱟ ᱫᱚ ᱱᱟᱦᱟᱜ ᱛᱟᱵᱚᱱ ᱟᱯᱮ ᱜᱮᱯᱮ ᱵᱟᱲᱟᱭᱟ᱾ ᱟᱨ ᱤᱧ ᱛᱟᱵᱚᱱ ᱟᱯᱮ ᱠᱩᱥᱤ ᱨᱟᱹᱥᱠᱟᱹ ᱦᱚᱪᱚᱧ ᱯᱮ, ᱟᱨ ᱤᱧ ᱦᱚᱸ ᱟᱯᱮ ᱛᱟᱵᱚᱱ ᱠᱩᱥᱤ ᱨᱟᱹᱥᱠᱟᱹ ᱦᱚᱪᱚ ᱯᱮᱭᱟ᱾ ᱟᱨ ᱵᱮᱥ ᱵᱮᱥ ᱵᱷᱤᱰᱤᱭᱳ ᱟᱹᱜᱩ ᱠᱟᱛᱮ ᱜᱮ ᱱᱟᱦᱟᱜ ᱤᱧ ᱦᱤᱡᱩᱜᱼᱟ᱾ ᱟᱨ ᱱᱚᱛᱮ ᱨᱮ ᱧᱮᱞᱮᱫᱼᱟ ᱯᱮ, ᱱᱤᱛᱚᱜ ᱜᱮ ᱱᱚᱜᱼᱚᱭ ᱴᱨᱮᱱ ᱢᱤᱫᱴᱟᱝ ᱦᱮᱡ ᱟᱠᱟᱱᱟ, ᱟᱨ ᱟᱹᱣᱨᱤ ᱛᱤᱸᱜᱩ ᱩᱛᱟᱹᱨᱟᱭ, ᱪᱟᱹᱞᱩ ᱟᱠᱟᱱ ᱜᱮᱭᱟ, ᱫᱟᱹᱲ ᱟᱠᱟᱫᱼᱟᱭ ᱵᱟᱹᱭ ᱵᱟᱹᱭ ᱛᱮ᱾ ᱟᱨ ᱱᱚᱛᱮ ᱨᱮ ᱱᱟᱦᱟᱜ ᱥᱴᱮᱥᱚᱱ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱛᱟᱵᱚᱱ ᱱᱚᱜᱼᱚ ᱱᱚᱛᱮ ᱨᱮ᱾ ᱟᱨ ᱤᱧ ᱫᱚ ᱱᱟᱦᱟᱜ ᱢᱮᱨᱚᱢ ᱠᱚᱫᱚ ᱱᱚᱜᱼᱚ ᱱᱟ ᱫᱷᱟᱨᱮ ᱥᱮᱫ ᱨᱤᱧ ᱜᱩᱯᱤ ᱟᱠᱟᱫ ᱠᱚᱣᱟ, ᱡᱟᱦᱟᱸ ᱠᱤ ᱱᱚᱜᱼᱚ ᱱᱚᱛᱮ ᱨᱮ᱾ ᱟᱨ ᱥᱟᱶ ᱨᱮ ᱱᱟᱦᱟᱜ ᱱᱚᱣᱟ ᱵᱟᱹᱴᱩᱲᱤ ᱢᱮᱱᱟᱜᱼᱟ, ᱱᱚᱣᱟ ᱛᱮᱫᱚ ᱪᱮᱬᱮ ᱠᱚ ᱴᱩᱴᱤ ᱵᱟᱲᱟ ᱧᱚᱜ ᱦᱩᱭᱩᱜ ᱠᱟᱱᱟ᱾ ᱟᱨ ᱱᱚᱝᱠᱟ ᱜᱮ ᱱᱟᱦᱟᱜ ᱧᱮᱞᱟᱵᱚᱱ, ᱫᱮᱠᱷᱟᱣᱟ᱾